ᱡᱤᱥᱩ ᱢᱟᱨᱟᱝ ᱥᱮᱛᱟᱜ ᱡᱚᱦᱟᱨ᱾ ᱥᱮᱛᱟᱜ ᱨᱮ ᱟᱭᱟᱜ ᱠᱟᱛᱷᱟ ᱥᱟᱞᱟᱜ ᱛᱮ ᱫᱮᱞᱟ ᱡᱚᱛᱚ ᱦᱚᱲ ᱵᱚᱱ ᱡᱤᱢᱟᱹᱜ ᱢᱟ᱾ ᱢᱟᱲᱟᱝ ᱨᱮ ᱟᱭᱟᱜ ᱠᱟᱛᱷᱟ ᱵᱚᱱ ᱟᱸᱡᱚᱢᱟ᱾ ᱥᱮᱨᱮᱧ ᱠᱚ ᱯᱩᱛᱷᱤ ᱠᱷᱚᱱ 29 ᱨᱮᱭᱟᱜ ᱯᱟᱹᱦᱤᱞᱟ ᱟᱨ ᱫᱚᱥᱟᱨᱟ ᱚᱱᱠᱟ ᱚᱞ ᱟᱠᱟᱱᱟ, ᱯᱨᱚᱵᱷᱩ ᱜᱮ ᱮᱢᱟ ᱯᱮᱭᱟ, ᱮ ᱤᱥᱨᱟᱭᱮᱞ ᱨᱮᱱ ᱦᱚᱲ ᱠᱚ, ᱯᱨᱚᱵᱷᱩᱣᱟᱜ ᱴᱷᱚᱱᱚᱠ ᱟᱨ ᱫᱟᱲᱮ ᱮᱢᱟ ᱯᱮᱭᱟ᱾ ᱟᱭᱟᱜ ᱧᱩᱛᱩᱢ ᱨᱮᱭᱟᱜ ᱴᱷᱚᱱᱚᱠ ᱯᱨᱚᱵᱷᱩᱭ ᱮᱢᱟ ᱯᱮᱭᱟ᱾ ᱥᱚᱱᱚᱛ ᱥᱟᱡᱽ ᱦᱚᱨᱚᱜ ᱠᱟᱛᱮ ᱯᱨᱚᱵᱷᱩ ᱥᱟᱨᱦᱟᱣᱮ ᱯᱮ᱾ ᱟᱵᱚᱣᱟᱜ ᱫᱩᱞᱟᱹᱲ ᱟᱵᱚ ᱨᱮ ᱢᱮᱱᱟᱜᱼᱟ᱾ ᱯᱨᱚᱵᱷᱩᱭ ᱢᱮᱱᱮᱫ ᱠᱟᱱᱟ, ᱤᱧ ᱫᱚ ᱟᱯᱮ ᱥᱟᱨᱦᱟᱣᱤᱧ ᱯᱮ, ᱤᱧᱟᱜ ᱴᱷᱚᱱᱚᱠ ᱨᱮ ᱫᱟᱲᱮᱧ ᱮᱢᱟ ᱯᱮᱭᱟ᱾ ᱮᱱᱛᱮ ᱤᱧ ᱟᱯᱮ ᱨᱮᱱ ᱫᱩᱞᱟᱹᱲᱮᱫ ᱯᱮ ᱠᱟᱱᱟ, ᱟᱨ ᱟᱯᱮ ᱤᱧ ᱯᱮ ᱫᱩᱞᱟᱹᱲ ᱞᱤᱧ ᱨᱮ, ᱤᱧ ᱫᱚ ᱟᱹᱲᱛᱤ ᱛᱮ ᱟᱯᱮ ᱫᱚᱧ ᱡᱚ ᱵᱟᱦᱟ ᱦᱚᱪᱚ ᱯᱮᱭᱟ᱾ ᱟᱯᱮ ᱫᱮᱞᱟ ᱱᱚᱣᱟ ᱠᱟᱛᱷᱟ ᱥᱟᱞᱟᱜ ᱩᱱᱤ ᱯᱨᱚᱵᱷᱩ ᱴᱷᱮᱱ ᱱᱚᱣᱟ ᱥᱮᱛᱟᱜ ᱚᱠᱛᱮ ᱨᱮᱵᱚᱱ ᱠᱚᱭ ᱡᱚᱝ ᱢᱟ᱾ ᱮᱵᱚᱱ ᱠᱚᱭᱟ᱾ ᱥᱚᱱᱚᱛ, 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 ᱥᱚᱱᱚᱛ ᱯᱚᱫ ᱨᱮᱱ ᱯᱨᱚᱵᱷᱩ ᱡᱤᱥᱩ ᱠᱷᱨᱤᱥᱴ ᱥᱮᱨᱢᱟ ᱛᱟᱨᱟᱢ ᱵᱟᱵᱟ ᱡᱤᱥᱩ ᱥᱤᱡᱩ ᱡᱤᱣᱤᱫ ᱤᱥᱥᱚᱨ ᱯᱨᱚᱵᱷᱩ ᱡᱤ, ᱛᱮᱦᱮᱧ ᱱᱟᱣᱟ ᱫᱤᱱ ᱱᱟᱣᱟ ᱢᱟᱨᱥᱟᱞᱮᱢ ᱮᱢ ᱟᱠᱟᱫ ᱞᱮᱭᱟ ᱵᱟᱵᱟ᱾ ᱛᱮᱦᱮᱧᱟᱜ ᱫᱤᱱ ᱨᱮ ᱟᱢ ᱞᱮ ᱚᱬᱦᱮᱭᱮᱫ ᱢᱮᱭᱟ, ᱟᱢ ᱞᱮ ᱥᱟᱨᱦᱟᱣ ᱢᱮᱭᱟ, ᱟᱢ ᱞᱮ ᱢᱟᱱᱚᱛ ᱮᱫ ᱢᱮᱭᱟ ᱯᱨᱚᱵᱷᱩ ᱡᱤᱥᱩ ᱠᱷᱨᱤᱥᱴ᱾ ᱮᱱᱛᱮ ᱟᱢ ᱫᱚᱢ ᱫᱟᱭᱟ ᱢᱟᱭᱟᱭᱤᱡ ᱠᱟᱱᱟᱢ, ᱢᱤᱢᱤᱫ ᱠᱚᱨᱮᱢ ᱜᱚᱲᱚᱭᱤᱡ ᱠᱟᱱᱟᱢ, ᱢᱤᱢᱤᱫ ᱠᱚᱨᱮᱱ ᱫᱟᱲᱮᱭᱤᱡ ᱠᱟᱱᱟ᱾ ᱮ ᱵᱟᱵᱟ, ᱛᱮᱦᱮᱧ ᱱᱟᱣᱟ ᱫᱤᱱ ᱱᱟᱣᱟ ᱢᱟᱨᱥᱟᱞ ᱞᱮᱵᱮᱫ ᱦᱚᱪᱚ ᱠᱟᱫ ᱛᱮ ᱥᱟᱨᱦᱟᱣ ᱢᱮᱭᱟ ᱯᱨᱚᱵᱷᱩ᱾ ᱟᱨ ᱛᱮᱦᱮᱧᱟᱜ ᱫᱤᱱ ᱨᱮ ᱯᱨᱚᱵᱷᱩ ᱢᱤᱢᱤᱫ ᱠᱚᱥᱴᱚ, ᱢᱤᱢᱤᱫ ᱫᱩᱠ ᱵᱤᱵᱷᱤᱱ ᱦᱤᱡᱩᱜ ᱯᱟᱲᱟᱜ ᱠᱟᱱᱟ ᱯᱨᱚᱵᱷᱩ, ᱢᱟᱨᱟᱝ ᱢᱟᱨᱟᱝ ᱨᱳᱜᱽ ᱟᱨ ᱠᱟᱨᱚᱱ ᱦᱤᱡᱩᱜ ᱠᱟᱱ ᱫᱤᱥᱚᱢ ᱨᱮ ᱯᱨᱚᱵᱷᱩ, ᱥᱮ ᱛᱤᱦᱤᱧ ᱯᱨᱚᱵᱷᱩ ᱱᱚᱜᱼᱚᱭ ᱱᱚᱣᱟ ᱞᱚᱠᱰᱟᱣᱩᱱ ᱫᱤᱥᱚᱢ ᱨᱮ ᱦᱩᱭ ᱠᱟᱱ ᱯᱨᱚᱵᱷᱩ, ᱢᱤᱢᱤᱫ ᱢᱩᱥᱠᱤᱞᱟᱜ ᱠᱟᱨᱚᱱ ᱦᱚᱛᱮ ᱛᱮ ᱯᱨᱚᱵᱷᱩ ᱡᱤ, ᱱᱚᱣᱟ ᱠᱚ ᱫᱩᱨ ᱟᱨ ᱥᱟᱺᱜᱤᱧ ᱨᱮ ᱥᱨᱤᱥᱴᱤ ᱮᱢᱟᱞᱮᱢ ᱯᱨᱚᱵᱷᱩ ᱡᱤ, ᱡᱮᱢᱚᱱ ᱟᱹᱲᱛᱤ ᱞᱮ ᱢᱟᱱᱟᱣ ᱟᱨ ᱥᱟᱨᱦᱟᱣ ᱫᱟᱲᱮᱭᱟᱢ ᱯᱤᱛᱟ ᱯᱚᱨᱢᱮᱥᱣᱚᱨ᱾ ᱮ ᱯᱨᱚᱵᱷᱩ, ᱟᱢ ᱫᱚ ᱢᱤᱢᱤᱫ ᱠᱚᱨᱮᱱ ᱵᱟᱵᱟᱧᱪᱟᱣᱤᱡ ᱠᱟᱱᱟᱢ, ᱢᱤᱢᱤᱫ ᱠᱚᱨᱮᱱ ᱜᱚᱲᱚᱭᱤᱡ ᱠᱟᱱᱟᱢ ᱯᱨᱚᱵᱷᱩ ᱡᱤ᱾ ᱟᱢ ᱫᱚᱢ ᱢᱮᱱ ᱟᱠᱟᱫ ᱯᱨᱚᱵᱷᱩ ᱥᱮᱨᱮᱧ ᱠᱚ ᱯᱩᱛᱷᱤ ᱨᱮ 50 ᱨᱮᱭᱟᱜ 15 ᱠᱟᱹᱞᱤ ᱦᱟᱹᱴᱤᱧ ᱨᱮᱢ ᱨᱚᱲᱮᱫ ᱠᱟᱱᱟ ᱯᱨᱚᱵᱷᱩ ᱡᱤ, ᱜᱟᱹᱨ ᱞᱮᱱ ᱞᱮ ᱤᱧ ᱦᱚᱦᱚᱣᱟᱹᱧ ᱯᱮ, ᱤᱧᱤᱧ ᱪᱷᱟᱰᱟᱣ ᱯᱮᱭᱟ ᱟᱨ ᱟᱯᱮ ᱫᱚ ᱤᱧ ᱯᱮ ᱢᱚᱦᱤᱢᱟᱣᱟᱹᱧ ᱜᱮ ᱯᱨᱚᱵᱷᱩ ᱯᱤᱛᱟ ᱯᱚᱨᱢᱮᱥᱣᱚᱨ᱾ ᱛᱮᱦᱮᱧ ᱨᱮ ᱟᱥᱚᱜ ᱠᱟᱱᱟ ᱟᱢᱟᱜ ᱫᱟᱭᱟ ᱫᱩᱞᱟᱹᱲ ᱛᱮ ᱯᱨᱚᱵᱷᱩ ᱡᱤ, ᱛᱮᱦᱮᱧ ᱟᱞᱮ ᱫᱚ ᱨᱮᱸᱜᱮᱡ ᱟᱨ ᱛᱮᱛᱟᱝᱚᱜ ᱠᱟᱱᱟᱞᱮ ᱯᱨᱚᱵᱷᱩ, ᱟᱢ ᱨᱮ ᱟᱢ ᱞᱮ ᱟᱥ ᱠᱟᱱᱟ ᱯᱨᱚᱵᱷᱩ, ᱵᱤᱥᱣᱟᱥᱚᱜ ᱠᱟᱱᱟᱞᱮ ᱯᱨᱚᱵᱷᱩ ᱡᱤ᱾ ᱮᱱᱛᱮ ᱟᱢᱮᱢ ᱢᱮᱱ ᱠᱟᱫᱟ ᱯᱨᱚᱵᱷᱩ ᱡᱤ, ᱟᱯᱚᱥᱛᱚᱞ 3 ᱨᱮᱭᱟᱜ 19 ᱠᱟᱹᱞᱤ ᱦᱟᱹᱴᱤᱧ ᱨᱮ ᱟᱢᱮᱢ ᱢᱮᱱᱮᱫ ᱠᱟᱱᱟ ᱯᱨᱚᱵᱷᱩ ᱡᱤ, ᱟᱯᱮᱭᱟᱜ ᱢᱟᱹᱱ ᱟᱹᱪᱩᱨ ᱯᱮ, ᱟᱹᱪᱩᱨ ᱨᱩᱣᱟᱹᱲᱚᱜ ᱯᱮ, ᱟᱯᱮᱭᱟᱜ ᱠᱟᱹᱭ ᱠᱚ ᱢᱮᱴᱟᱜ ᱛᱟᱯᱮᱭᱟ ᱢᱮᱱᱛᱮ᱾ ᱥᱟᱹᱨᱤᱜᱮ ᱯᱨᱚᱵᱷᱩ, ᱛᱮᱦᱮᱧ ᱟᱞᱮᱭᱟᱜ ᱠᱟᱹᱭ ᱠᱚᱫᱚ ᱟᱢᱟᱜ ᱛᱤᱨᱮ ᱡᱤᱢᱟᱹᱭᱟ, ᱟᱢ ᱴᱷᱮᱱ ᱞᱮ ᱥᱚᱫᱚᱨᱮᱫ ᱠᱟᱱᱟ ᱯᱨᱚᱵᱷᱩ, ᱟᱢᱟᱜ ᱢᱮᱱ ᱡᱚᱝ ᱞᱮᱠᱟ, ᱟᱢᱟᱜ ᱫᱩᱞᱟᱹᱲ ᱞᱮᱠᱟ, ᱟᱢᱟᱜ ᱥᱨᱤᱥᱴᱤ ᱨᱮᱭᱟᱜ ᱢᱟᱨᱥᱟᱞ ᱨᱮᱭᱟᱜ ᱡᱤᱭᱚᱱ ᱮᱢᱟᱞᱮᱢ ᱵᱟᱵᱟ᱾ ᱛᱮᱦᱮᱧ ᱚᱠᱚᱭᱟᱜ ᱯᱚᱨᱤᱵᱟᱨ ᱫᱚ ᱟᱭᱢᱟ ᱨᱚᱠᱚᱢ ᱢᱩᱥᱠᱤᱞᱟᱜ ᱛᱮᱠᱚ ᱯᱮᱨᱮᱡ ᱯᱩᱨᱩᱢ ᱟᱠᱟᱱᱟ ᱵᱟᱵᱟ, ᱚᱠᱚᱭ ᱫᱚ ᱨᱩᱣᱟᱹ ᱡᱟᱞᱟ ᱡᱚᱴᱤ ᱛᱮ ᱢᱮᱱᱟᱜ ᱟᱠᱟᱫ ᱠᱚᱣᱟ ᱯᱨᱚᱵᱷᱩ, ᱩᱱᱠᱩ ᱠᱚ ᱥᱚᱱᱚᱛ ᱟᱛᱢᱟ ᱥᱚᱱᱚᱛ ᱡᱤᱣᱤ ᱦᱚᱛᱮ ᱛᱮ ᱫᱟᱲᱮ ᱮᱢᱟ ᱠᱚᱢ ᱯᱨᱚᱵᱷᱩ᱾ ᱚᱠᱚᱭ ᱫᱚ ᱠᱮᱱᱥᱟᱨ ᱜᱷᱟᱣ ᱛᱮ ᱯᱨᱚᱵᱷᱩ, ᱚᱠᱚᱭ ᱫᱚ ᱦᱟᱨᱮᱠ ᱠᱟᱨᱚᱱ ᱛᱮ ᱯᱨᱚᱵᱷᱩ, ᱚᱱᱮ ᱚᱱᱛᱮ ᱯᱨᱚᱵᱷᱩ ᱟᱢ ᱫᱚ ᱨᱟᱱ ᱠᱚᱨᱮᱱ ᱨᱟᱱ ᱠᱟᱱᱟᱢ ᱵᱟᱵᱟ, ᱜᱩᱨᱩ ᱠᱚᱨᱮᱱ ᱜᱩᱨᱩ ᱠᱟᱱᱟᱢ ᱯᱨᱚᱵᱷᱩ ᱡᱤ, ᱰᱟᱠᱴᱚᱨ ᱠᱚᱨᱮᱱ ᱰᱚᱠᱴᱚᱨ ᱠᱟᱱᱟᱢ ᱯᱨᱚᱵᱷᱩ᱾ ᱮ ᱥᱟᱱᱟᱢ ᱫᱟᱲᱮ ᱤᱥᱥᱚᱨ ᱵᱟᱵᱟ, ᱮ ᱡᱤᱣᱮᱫ ᱯᱨᱚᱵᱷᱩ ᱡᱤᱥᱩ ᱠᱷᱨᱤᱥᱴ, ᱟᱢ ᱞᱮ ᱥᱟᱨᱦᱟᱣ ᱢᱮᱭᱟ ᱯᱨᱚᱵᱷᱩ, ᱟᱢᱟᱜ ᱠᱟᱛᱷᱟ ᱛᱮᱞᱮ ᱢᱟᱱᱚᱛ ᱮᱫ ᱢᱮᱭᱟ ᱯᱨᱚᱵᱷᱩ ᱡᱤ, ᱟᱢᱟᱜ ᱠᱟᱛᱷᱟ ᱞᱮ ᱟᱸᱡᱚᱢ ᱟᱠᱟᱫᱼᱟ ᱵᱟᱵᱟ, ᱥᱚᱢᱵᱟᱫ ᱞᱮ ᱟᱸᱡᱚᱢ ᱟᱠᱟᱫᱼᱟ ᱵᱟᱵᱟ, ᱡᱚᱦᱚᱱᱮ ᱚᱞ ᱟᱠᱟᱫ ᱞᱮᱠᱟ 8 ᱨᱮᱭᱟᱜ 51 ᱠᱟᱹᱞᱤ ᱦᱟᱹᱴᱤᱧ ᱨᱮ, ᱥᱟᱹᱨᱤ ᱥᱟᱹᱨᱤ ᱜᱤᱧ ᱢᱮᱛᱟ ᱯᱮ ᱠᱟᱱᱟ, ᱡᱟᱦᱟᱸᱭ ᱜᱮ ᱤᱧᱟᱜ ᱠᱟᱛᱷᱟᱭ ᱫᱚᱦᱚᱭᱮᱫ ᱠᱟᱱ, ᱢᱚᱨᱚᱱ ᱫᱚ ᱡᱟᱜᱽ ᱡᱩᱜᱽ ᱦᱟᱹᱵᱤᱡ ᱵᱟᱭ ᱧᱮᱞᱟ᱾ ᱮ ᱯᱨᱚᱵᱷᱩ ᱡᱤ, ᱛᱤᱦᱤᱧ ᱚᱱᱟ ᱟᱸᱥ ᱠᱟᱛᱮ ᱞᱮ ᱠᱚᱭᱮᱜ ᱠᱟᱱᱟ, ᱚᱱᱟ ᱢᱚᱱ ᱠᱟᱛᱮ ᱞᱮ ᱯᱨᱟᱨᱛᱷᱱᱟᱭᱮᱫ ᱠᱟᱱᱟ ᱵᱟᱵᱟ᱾ ᱛᱤᱦᱤᱧ ᱟᱹᱰᱤ ᱦᱚᱲ ᱫᱚ ᱯᱟᱥᱮᱡ ᱵᱟᱞᱮ ᱫᱚᱦᱚ ᱫᱟᱲᱮᱭᱟᱜ ᱠᱟᱱᱟ ᱯᱨᱚᱵᱷᱩ, ᱢᱮᱱᱠᱷᱟᱱ ᱟᱸᱥ ᱢᱮᱱᱟᱜ ᱛᱟᱞᱮᱭᱟ, ᱟᱢ ᱫᱚ ᱢᱤᱫᱴᱤᱡ ᱡᱤᱭᱚᱱ ᱨᱮᱭᱟᱜ ᱡᱷᱟᱨᱱᱟ ᱨᱮᱭᱟᱜ ᱡᱤᱭᱚ ᱡᱩᱥᱴ ᱠᱟᱱᱟᱢ ᱯᱨᱚᱵᱷᱩ ᱯᱤᱛᱟ ᱯᱚᱨᱢᱮᱥᱣᱚᱨ᱾ ᱟᱢᱟᱜ ᱫᱟᱭᱟ ᱛᱮ, ᱟᱢᱟᱜ ᱫᱟᱲᱮ ᱛᱮ ᱢᱤᱢᱤᱫ ᱠᱚ ᱨᱮᱭᱟᱜ ᱩᱫᱽᱜᱟᱹᱨ ᱮᱢᱟᱞᱮᱢ ᱯᱨᱚᱵᱷᱩ ᱡᱤ, ᱢᱤᱢᱤᱫ ᱠᱚᱣᱟᱜ ᱧᱩᱛ ᱨᱮ ᱢᱮᱱᱟᱜ ᱠᱟᱜ ᱞᱮ ᱢᱟᱨᱥᱟᱞ ᱨᱮᱱᱟᱜ ᱴᱷᱚᱱᱚᱠ ᱮᱢᱟᱞᱮᱢ ᱯᱨᱚᱵᱷᱩ ᱯᱤᱛᱟ ᱯᱚᱨᱢᱮᱥᱣᱚᱨ᱾ ᱦᱟᱞᱮᱞᱩᱭᱟ ᱯᱨᱚᱵᱷᱩ ᱡᱤ, ᱦᱟᱞᱮᱞᱩᱭᱟ, ᱦᱟᱞᱮᱞᱩᱭᱟ ᱯᱨᱚᱵᱷᱩ ᱥᱟᱱᱟᱢ ᱫᱟᱲᱮ ᱤᱥᱥᱚᱨ ᱵᱟᱵᱟ, ᱚᱠᱟ ᱢᱚᱱ ᱠᱟᱛᱮ ᱞᱮ ᱠᱚᱭ ᱡᱟ, ᱚᱠᱟ ᱢᱚᱱ ᱠᱟᱛᱮ ᱞᱮ ᱡᱤᱣᱤ ᱢᱚᱱ ᱛᱮᱞᱮ ᱥᱚᱫᱚᱨᱮᱫ ᱠᱟᱱᱟ ᱯᱨᱚᱵᱷᱩ, ᱚᱱᱟ ᱫᱷᱟᱹᱨᱛᱤ ᱨᱮ ᱯᱨᱚᱵᱷᱩ ᱟᱭᱢᱟ ᱞᱮᱠᱟᱱᱟᱜ ᱨᱳᱜᱽ ᱟᱨ ᱦᱩᱥᱴ ᱨᱮ ᱢᱮᱱᱟᱜᱼᱟ ᱯᱨᱚᱵᱷᱩ, ᱚᱱᱟ ᱠᱚ ᱨᱩᱠᱷᱤᱭᱟᱹ ᱨᱮ ᱫᱟᱲᱮ ᱥᱨᱤᱥᱴᱤ ᱮᱢᱟᱞᱮᱢ᱾ ᱛᱮᱦᱮᱧ ᱟᱭᱢᱟ ᱞᱮᱠᱟᱱᱟᱜ ᱢᱚᱦᱟᱢᱟᱨᱤ ᱠᱷᱚᱱ, ᱠᱚᱥᱴᱚ ᱠᱷᱚᱱ, ᱫᱩᱠ ᱠᱷᱚᱱ, ᱵᱤᱵᱷᱤᱱ ᱠᱷᱚᱱ ᱯᱨᱚᱵᱷᱩ ᱞᱮ ᱯᱟᱲᱟᱣ ᱟᱠᱟᱱᱟ ᱯᱨᱚᱵᱷᱩ, ᱟᱢ ᱞᱮ